ᱦᱮᱞᱳ᱾ ᱦᱮᱸ ᱜᱚᱝᱠᱮ, ᱥᱟᱹᱨᱤ ᱥᱟᱹᱨᱤ ᱢᱟᱱᱚᱛ ᱡᱚᱦᱟᱨ᱾ ᱦᱳᱭ, ᱡᱚᱦᱟᱨ, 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 ᱡᱚᱦᱟᱨ᱾ ᱢᱟ ᱠᱷᱚᱵᱚᱨ ᱠᱚ ᱞᱟᱹᱭ ᱢᱮ, ᱪᱮᱫ ᱮᱢ ᱞᱟᱹᱭᱫᱟ? ᱦᱳᱭ, ᱱᱚᱣᱟ ᱪᱮᱫ ᱤᱧ ᱢᱮᱱᱟ, ᱱᱚᱣᱟ ᱢᱳᱵᱟᱭᱤᱞ ᱠᱚᱜᱮᱧ ᱧᱮᱞ ᱵᱟᱲᱟᱭᱮᱫ ᱛᱟᱦᱮᱱᱟ, ᱵᱩᱡᱷᱟᱹᱣ ᱥᱮ᱾ ᱟᱪᱪᱷᱟ, ᱟᱪᱪᱷᱟ᱾ ᱟᱫᱚ ᱱᱚᱣᱟ ᱥᱟᱹᱨᱤ ᱫᱷᱚᱨᱚᱢ, ᱥᱟᱨᱱᱟ ᱫᱷᱚᱨᱚᱢ ᱠᱚᱨᱮᱱᱟᱜ ᱜᱤᱧ ᱧᱮᱞ ᱵᱟᱲᱟᱭᱮᱫ ᱛᱟᱦᱮᱱᱟ᱾ ᱦᱮᱸ᱾ ᱢᱤᱫᱴᱟᱝ ᱫᱚ ᱱᱚᱝᱠᱟ ᱚᱞ ᱟᱠᱟᱫᱼᱟ ᱡᱮ ᱥᱟᱨᱱᱟ ᱫᱷᱚᱨᱚᱢ ᱫᱚ ᱮᱦᱚᱵ ᱮᱱᱟ ᱦᱟᱱᱟ ᱯᱤᱞᱪᱩ ᱦᱟᱲᱟᱢ ᱯᱤᱞᱪᱩ ᱵᱩᱲᱦᱤ ᱴᱷᱮᱡ ᱠᱷᱚᱱᱟᱜ, ᱟᱨ ᱚᱱᱟ ᱨᱮᱱ ᱜᱩᱨᱩ ᱫᱚᱭ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱪᱤᱠᱟᱹᱛᱮ ᱤᱭᱟᱹᱭᱮᱱᱟᱭ, ᱜᱩᱨᱩᱭᱮᱱᱟᱭ ᱩᱱᱤ ᱫᱚ? ᱱᱚᱣᱟ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱦᱚᱸ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱟᱫᱚ ᱚᱱᱟᱨᱮ ᱤᱭᱟᱹ ᱞᱮᱠᱟᱛᱤᱧ ᱢᱮᱱᱮᱫᱼᱟ ᱡᱮ ᱱᱚᱣᱟ ᱥᱟᱹᱨᱤ ᱫᱷᱚᱨᱚᱢ ᱨᱮᱱᱟᱜ ᱫᱚ ᱚᱠᱚᱭ ᱯᱨᱚᱪᱟᱨ ᱞᱮᱫᱼᱟ ᱥᱮ ᱚᱠᱚᱭ ᱠᱷᱚᱱᱟᱜ, ᱟᱨ ᱚᱱᱟ ᱚᱞ ᱪᱤᱠᱤ ᱨᱮᱱᱟᱜ ᱫᱚ ᱚᱱᱟ ᱥᱚᱸᱜᱮ ᱡᱚᱯᱲᱟᱣ ᱢᱮᱱᱟᱜ ᱥᱮ ᱵᱟᱹᱱᱩᱜᱼᱟ? ᱯᱨᱚᱛᱷᱚᱢᱤᱧ ᱠᱩᱞᱤ ᱢᱮᱭᱟ, ᱤᱧ ᱫᱚ ᱦᱟᱱᱛᱮ ᱥᱮᱫ ᱫᱚ ᱵᱟᱹᱧ ᱪᱟᱞᱟᱜᱼᱟ, ᱢᱟᱱᱮ ᱟᱞᱟᱝᱟᱜ ᱤᱧ ᱟᱹᱜᱩᱭᱟ ᱱᱤᱛᱚᱜ᱾ ᱟᱪᱪᱷᱟ, ᱟᱪᱪᱷᱟ, ᱟᱪᱪᱷᱟ᱾ ᱢᱟᱱᱮ ᱟᱢᱟᱜ ᱧᱩᱛᱩᱢ ᱛᱚ ᱵᱟᱢ ᱞᱟᱹᱭ ᱟᱹᱫᱤᱧᱟ᱾ ᱚ, ᱟᱪᱪᱷᱟ, ᱵᱟᱝ ᱨᱟᱠᱟᱵ ᱟᱠᱟᱱᱟ ᱢᱳᱵᱟᱭᱤᱞ ᱨᱮ᱾ ᱟᱫᱚ ᱢᱳᱵᱟᱭᱤᱞ ᱫᱚ ᱪᱤᱠᱟᱹᱛᱤᱧ ᱵᱩᱡᱟ? ᱟᱢ ᱛᱚ ᱯᱳᱭᱞᱳ ᱨᱮᱜᱮᱢ ᱥᱟᱹᱨᱤᱢ ᱮᱲᱮ ᱟᱠᱟᱫᱤᱧᱟ ᱛᱚ᱾ ᱦᱮᱸ᱾ ᱛᱟᱦᱞᱮ ᱟᱢ ᱧᱮᱞ ᱢᱮ, ᱯᱳᱭᱞᱳ ᱜᱮ ᱤᱧ ᱦᱟᱱᱛᱮ ᱫᱚ ᱯᱚᱱᱰᱤᱛ ᱢᱮᱱᱟᱭᱟ ᱥᱮ ᱵᱟᱹᱱᱩᱜ ᱠᱟᱫᱮᱭᱟ, ᱚᱠᱚᱭ ᱪᱤᱠᱟᱹ ᱠᱟᱱᱟ, ᱚᱱᱛᱮᱱᱟᱜ ᱥᱟᱹᱨᱤ ᱫᱚ ᱵᱟᱹᱧ ᱯᱟᱸᱡᱟᱭᱟ᱾ ᱯᱨᱚᱛᱷᱚᱢᱤᱧ ᱥᱟᱹᱨᱤᱧ ᱯᱟᱸᱡᱟᱭᱟ, ᱟᱢᱟᱜ ᱧᱩᱛᱩᱢ, ᱴᱷᱤᱠᱟᱹᱱᱟ, ᱢᱳᱵᱟᱭᱤᱞ ᱱᱟᱢᱵᱟᱨ ᱠᱚ ᱡᱚᱛᱚ ᱞᱟᱹᱭ ᱢᱮ᱾ ᱦᱮᱸ᱾ ᱟᱪᱪᱷᱟ, ᱟᱪᱪᱷᱟ᱾ ᱦᱮᱸ, ᱱᱚᱣᱟ ᱥᱟᱹᱨᱤ ᱟᱢ ᱟᱜᱮ ᱞᱟᱹᱭᱟᱹᱧ ᱢᱮ, ᱛᱟᱨᱯᱚᱨᱮ ᱫᱷᱚᱨᱚᱢ ᱫᱚᱢ ᱪᱤᱠᱟᱹᱭᱟ᱾ ᱤᱧ ᱢᱮᱱᱫᱟᱹᱧ ᱯᱟᱥᱮᱡ ᱩᱨᱩᱢ ᱠᱤᱫᱤᱧᱟ, ᱚᱱᱟᱛᱮ ᱵᱟᱹᱧ ᱞᱟᱹᱭ ᱞᱮᱫᱼᱟ᱾ ᱦᱮᱸ, ᱠᱚᱛᱚ ᱦᱚᱲ ᱠᱚ ᱯᱷᱳᱱ ᱫᱟ, ᱨᱩᱜᱤ ᱦᱚᱸᱠᱚ ᱯᱷᱳᱱ ᱫᱟ᱾ ᱤᱧ ᱢᱮᱱᱫᱟ, ᱨᱩᱜᱤ ᱢᱮᱱᱛᱮᱜᱤᱧ ᱨᱤᱥᱤᱵᱷ ᱠᱟᱜ ᱛᱟᱢᱟ, ᱫᱷᱚᱨᱚᱢ ᱠᱷᱟᱡ ᱫᱚ ᱵᱟᱹᱧ ᱨᱤᱥᱤᱵᱷ ᱠᱮᱛᱟᱢᱟ ᱛᱤ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱡᱟᱦᱟᱱᱟᱜ ᱵᱮᱥᱛᱚ ᱨᱮ ᱦᱮᱱᱟᱜ ᱢᱮᱭᱟ ᱪᱮᱫ? ᱦᱮᱸ, ᱢᱟ ᱟᱫᱚ ᱛᱟᱹᱣ ᱠᱟᱹᱴᱤᱡ ᱧᱩᱛᱩᱢ ᱛᱮᱫ ᱫᱚ ᱞᱟᱹᱭᱟᱹᱧ ᱢᱮ, ᱚᱱᱟ ᱯᱳᱭᱞᱳ ᱥᱟᱹᱨᱤ ᱛᱮᱫ ᱫᱚ ᱞᱟᱹᱭᱟᱹᱧ ᱢᱮ᱾ ᱦᱮᱸ, ᱤᱧᱟᱹᱜ ᱧᱩᱛᱩᱢ ᱫᱚ ᱢᱚᱫᱚᱱ ᱢᱩᱨᱢᱩ᱾ ᱟᱪᱪᱷᱟ, ᱦᱮᱸ᱾ ᱟᱹᱛᱩ ᱫᱚ ᱛᱤᱲᱤᱭᱟ ᱵᱷᱟᱥᱟ᱾ ᱦᱮᱸ᱾ ᱟᱨ ᱵᱞᱚᱠ ᱫᱚ ᱵᱟᱜᱽᱢᱩᱱᱰᱤ᱾ ᱦᱮᱸ᱾ ᱟᱨ ᱟᱡᱚᱫᱤᱭᱟᱹ ᱵᱩᱨᱩ ᱪᱮᱛᱟᱱ᱾ ᱦᱮᱸ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱱ ᱠᱷᱚᱱ, ᱮᱲᱮ ᱮᱲᱮ ᱫᱚ ᱵᱟᱝ, ᱮᱠᱫᱚᱢ ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱢᱟᱱᱮ ᱮᱠᱫᱚᱢ ᱥᱟᱹᱨᱤ ᱥᱟᱹᱨᱤᱢ ᱞᱟᱹᱭ ᱠᱟᱫᱤᱧᱟ ᱛᱚ? ᱮᱠᱫᱚᱢ ᱤᱧ ᱞᱟᱹᱭ ᱠᱟᱫ ᱢᱮᱭᱟ᱾ ᱛᱟᱦᱞᱮ ᱮᱠᱫᱚᱢ ᱥᱟᱹᱨᱤ ᱫᱷᱚᱨᱚᱢ ᱨᱮᱱᱟᱜ ᱜᱤᱧ ᱯᱟᱲᱟᱣ ᱟᱠᱟᱫ ᱢᱮᱭᱟ, ᱵᱩᱡᱽ ᱫᱟᱢ? ᱦᱮᱸ, ᱦᱮᱸ, ᱦᱮᱸ᱾ ᱦᱮᱸ, ᱛᱟᱨᱯᱚᱨᱮ ᱱᱟ ᱟᱸᱡᱚᱢ ᱢᱮ, ᱦᱮᱸ? ᱛᱟᱦᱞᱮ ᱡᱟᱠ ᱦᱟᱸᱜ, ᱚᱱᱟ ᱫᱚ ᱦᱟᱸᱜ ᱟᱹᱰᱤ ᱢᱟᱨᱟᱝ ᱦᱟᱱᱛᱮ ᱯᱮᱪᱷᱟᱱ ᱥᱮᱱᱟᱜ ᱥᱟᱹᱨᱤ ᱠᱟᱱᱟ ᱛᱚ, ᱱᱤᱛᱚᱜᱟᱜ ᱥᱟᱹᱨᱤ ᱨᱮᱫᱚ ᱟᱞᱟᱝ ᱞᱟᱝ ᱩᱯᱨᱩᱢ ᱱᱟ᱾ ᱤᱧ ᱫᱚ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ᱾ ᱦᱮᱸ᱾ ᱦᱮᱸ, ᱦᱮᱸ, ᱦᱮᱸ᱾ ᱚᱱᱟ ᱱᱚᱰᱮ ᱢᱳᱵᱟᱭᱤᱞ ᱨᱮ ᱚᱱᱟ ᱧᱮᱞ ᱛᱮᱜᱮᱧ ᱤᱭᱟᱹ ᱠᱮᱜᱼᱟ᱾ ᱦᱮᱸ, ᱛᱟᱦᱞᱮ ᱤᱧ ᱫᱚ ᱮᱲᱮ ᱫᱚ ᱵᱟᱹᱧ ᱮᱢ ᱟᱠᱟᱫᱟ, ᱛᱟᱦᱞᱮ ᱥᱟᱹᱨᱤ ᱥᱟᱹᱨᱤ ᱜᱮᱢ ᱧᱟᱢ ᱟᱠᱟᱫᱤᱧᱟ᱾ ᱦᱮᱸ? ᱦᱮᱸ, ᱦᱮᱸ᱾ ᱦᱮᱸ, ᱛᱟᱦᱞᱮ ᱟᱞᱟᱝ ᱫᱚ ᱱᱤᱛᱚᱜ ᱫᱚ ᱦᱟᱸᱜ ᱥᱟᱹᱨᱤ ᱫᱷᱚᱨᱚᱢ ᱛᱟᱲ ᱠᱟᱱᱟ ᱞᱟᱝ, ᱛᱟᱨᱯᱚᱨᱮ ᱯᱮᱪᱷᱟᱱ ᱥᱮᱫ ᱫᱷᱤᱱᱟᱹᱝ ᱞᱟᱝ ᱜᱟᱞᱢᱟᱨᱟᱣᱟ, ᱦᱮᱸ? ᱦᱮᱸ, ᱦᱮᱸ, ᱦᱮᱸ᱾ ᱦᱮᱸ, ᱫᱷᱤᱱᱟᱹᱝ ᱤᱧ ᱯᱷᱳᱱ ᱟᱢᱟ, ᱱᱤᱛᱚᱜ ᱫᱚ ᱥᱠᱩᱞ ᱤᱧ ᱚᱰᱚᱠᱚᱜ ᱠᱟᱱᱟ᱾ ᱢᱟᱱᱮ ᱱᱤᱛᱚᱜ ᱫᱚ ᱥᱠᱩᱞ ᱥᱟᱹᱨᱤ ᱫᱷᱚᱨᱚᱢ ᱥᱮᱫ ᱤᱧ ᱪᱟᱞᱟᱜ ᱠᱟᱱᱟ, ᱵᱩᱡᱽ ᱫᱟᱢ? ᱦᱮᱸ᱾ ᱟᱪᱪᱷᱟ, ᱟᱪᱪᱷᱟ, ᱦᱮᱸ, ᱦᱮᱸ᱾ ᱦᱮᱸ, ᱛᱟᱨᱯᱚᱨᱮ ᱦᱟᱸᱜ ᱫᱷᱤᱱᱟᱹᱝ ᱚᱱᱛᱮ ᱠᱚ ᱞᱟᱝ ᱜᱟᱞᱢᱟᱨᱟᱣᱟ, ᱦᱮᱸ? ᱦᱮᱸ, ᱦᱮᱸ᱾ ᱦᱮᱸ᱾ ᱤᱧ ᱦᱚᱸ ᱱᱤᱛᱚᱜ ᱫᱚ ᱠᱚᱞᱮᱡᱽ ᱨᱮᱜᱮ ᱢᱮᱱᱟᱹᱧᱟ, ᱠᱚᱞᱮᱡᱽ ᱠᱷᱚᱡ ᱜᱮ ᱚᱱᱟ ᱰᱤᱭᱩᱴᱤ ᱰᱤᱭᱩᱴᱤ ᱨᱮᱜᱮᱧ ᱯᱷᱳᱱ ᱠᱟᱱᱟ᱾ ᱦᱮᱸ᱾ ᱢᱟᱱᱮ ᱟᱢ ᱫᱚ ᱪᱮᱫ ᱰᱤᱯᱟᱨᱴᱢᱮᱱᱴ ᱛᱮᱢ ᱯᱨᱚᱯᱷᱮᱥᱟᱨ ᱫᱟ ᱥᱮ ᱯᱨᱤᱱᱥᱤᱯᱟᱞ ᱠᱟᱱᱟᱢ? ᱵᱟᱝᱟ, ᱚᱱᱟ ᱠᱚᱫᱚ ᱵᱟᱝ, ᱱᱚᱝᱠᱟ ᱮᱢᱱᱤ ᱱᱚᱣᱟ, ᱪᱮᱫ ᱤᱧ ᱢᱮᱱᱟ, ᱱᱚᱣᱟ ᱱᱤᱪᱩ ᱫᱷᱟᱯ ᱨᱮᱱᱟᱜ ᱠᱟᱹᱢᱤ ᱠᱟᱱ ᱜᱮᱭᱟ᱾ ᱵᱟᱝ, ᱱᱤᱪᱩ ᱫᱷᱟᱯ ᱨᱮᱱᱟᱜ ᱫᱚ ᱚᱠᱟ ᱯᱳᱥᱴ, ᱢᱟᱱᱮ ᱚᱠᱟᱴᱟᱜ ᱯᱳᱥᱴ ᱨᱮᱱᱟᱜ, ᱪᱮᱫ ᱤᱭᱟᱹ ᱨᱮ? ᱮᱠᱫᱚᱢ ᱢᱟᱱᱮ ᱥᱟᱹᱨᱤᱭᱟᱜ ᱞᱟᱹᱭ ᱢᱮ, ᱮᱲᱮᱭᱟᱜ ᱫᱚ ᱵᱟᱝ᱾ ᱥᱟᱹᱨᱤᱱᱟᱜ ᱜᱮ, ᱮᱠᱫᱚᱢ ᱢᱮᱰᱤᱠᱮᱞ ᱠᱚᱞᱮᱡᱽ ᱨᱮ ᱦᱮᱱᱟᱹᱧᱟ᱾ ᱟᱫᱚ ᱩᱱᱠᱩ, ᱪᱮᱫ ᱤᱧ ᱢᱮᱱᱟ, ᱳᱭ ᱩᱱᱠᱩ ᱰᱟᱠᱛᱟᱨ ᱠᱚ ᱠᱚᱧ ᱮᱴᱮᱱᱰᱮᱱᱴ ᱵᱟᱲᱟ ᱠᱚᱣᱟ, ᱛᱟᱨᱯᱚᱨᱮ ᱩᱱᱠᱩ ᱠᱚ ᱥᱟᱡᱟᱣ ᱜᱩᱪᱷᱟᱹᱣ ᱨᱮ ᱫᱚᱦᱚ ᱠᱚᱣᱟ, ᱚᱱᱟ ᱠᱚᱜᱮ ᱠᱟᱹᱢᱤ ᱫᱚ ᱤᱧᱟᱹᱜ᱾ ᱚ, ᱛᱟᱦᱞᱮ ᱟᱢ ᱫᱚ ᱚᱱᱮ ᱥᱟᱹᱨᱤ ᱫᱷᱚᱨᱚᱢᱮᱫ ᱠᱚᱣᱟᱢ ᱚᱸᱰᱮ, ᱢᱟᱱᱮ ᱥᱟᱹᱨᱤ ᱥᱟᱹᱨᱤᱢ ᱥᱟᱡᱟᱣ ᱜᱩᱪᱷᱟᱹᱣ ᱵᱟᱲᱟᱭᱮᱫ ᱠᱚᱣᱟ᱾ ᱦᱳᱭ, ᱦᱳᱭ, ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱫᱷᱤᱱᱟᱹᱝ ᱦᱟᱸᱜ ᱞᱟᱝ ᱜᱟᱞᱢᱟᱨᱟᱣᱟ, ᱦᱮᱸ? ᱦᱳᱭ, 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 ᱦᱮᱸ᱾ ᱦᱮᱸ, ᱢᱟ ᱱᱤᱛᱚᱜ ᱞᱮᱠᱟ ᱫᱚ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱦᱮᱸ᱾